ᱛᱮᱦᱮᱧ ᱫᱚ ᱢᱟᱱᱰᱤ ᱟᱨ ᱠᱤᱥᱠᱩ ᱪᱮᱫᱟᱜ ᱵᱟᱝ ᱠᱚ ᱯᱮᱲᱟᱜᱼᱟ, ᱱᱚᱣᱟ ᱤᱫᱤ ᱠᱟᱛᱮ ᱠᱟᱛᱷᱟ ᱵᱚᱱ ᱟᱸᱡᱚᱢ ᱞᱮᱜᱮ᱾ ᱢᱟ ᱛᱚᱵᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱚᱱ ᱫᱟᱲᱮᱭᱟᱜᱼᱟ᱾ ᱟᱨᱦᱚᱸ ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱥᱤᱵᱤᱞ ᱥᱟᱸᱫᱮᱥ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱚᱠᱟ ᱞᱮᱠᱟ ᱠᱚ ᱢᱮᱱ ᱦᱚᱪᱚ ᱟᱠᱟᱫᱟ, ᱱᱚᱣᱟ ᱤᱫᱤ ᱠᱟᱛᱮ ᱠᱟᱛᱷᱟ ᱵᱚᱱ ᱟᱸᱡᱚᱢ ᱞᱮᱜᱮ᱾ ᱥᱮᱫᱟᱭ ᱡᱩᱜᱽ ᱨᱮ ᱢᱟᱱᱰᱤ ᱠᱤᱥᱟᱹᱬ ᱚᱲᱟᱜ ᱨᱮ ᱠᱤᱥᱠᱩ ᱨᱟᱯᱟᱡᱽ ᱠᱚ ᱱᱟᱹᱭᱦᱟᱹᱨ ᱞᱮᱫᱟ᱾ ᱚᱠᱟ ᱞᱮᱠᱟ ᱜᱷᱚᱴᱚᱱ ᱠᱷᱟᱹᱛᱤᱨ ᱪᱚᱝ ᱠᱤᱥᱠᱩ ᱨᱟᱯᱟᱡᱽ ᱠᱚᱨᱮᱱ ᱵᱟᱹᱦᱩ ᱫᱚ ᱟᱡᱟᱜ ᱡᱟᱱᱟᱢ ᱟᱛᱳ ᱛᱮ ᱧᱤᱨ ᱞᱮᱱᱟ᱾ ᱟᱭᱢᱟ ᱫᱤᱱ ᱜᱚᱛᱚ ᱛᱟᱭᱚᱢ ᱠᱤᱥᱠᱩ ᱨᱟᱯᱟᱡᱽ ᱫᱚ ᱟᱠᱚᱨᱮᱱ ᱥᱟᱫᱚᱢ ᱛᱮ ᱯᱟᱸᱡᱟᱭ ᱪᱟᱞᱟᱣ ᱠᱟᱛᱮ ᱵᱟᱨᱥᱤᱧ ᱯᱮ ᱢᱟᱦᱟ ᱯᱚᱨᱮ ᱦᱚᱸ ᱟᱭᱤᱡ ᱮᱨᱟ ᱛᱮᱫ ᱫᱚ ᱟᱡ ᱥᱟᱶ ᱵᱟᱝ ᱠᱚ ᱵᱷᱮᱡᱟᱭᱮ ᱠᱟᱱᱟ᱾ ᱵᱚᱨᱚᱝ ᱠᱚ ᱢᱮᱛᱟ ᱫᱮᱭᱟ, "ᱮᱠᱞᱟ ᱨᱩᱣᱟᱹᱲ ᱡᱚᱝ ᱢᱮ᱾" ᱟᱨ ᱢᱟᱱᱰᱤ ᱠᱤᱥᱟᱹᱬ ᱠᱚᱫᱚ ᱪᱟᱥ ᱠᱟᱹᱢᱤ ᱨᱮᱠᱚ ᱫᱷᱩᱨᱟᱹᱣ ᱮᱱᱟ᱾ ᱚᱱᱠᱟᱱ ᱚᱠᱛᱚ ᱨᱮ ᱟᱠᱚᱨᱮᱱ ᱡᱟᱶᱟᱭ ᱜᱚᱢᱠᱮ ᱠᱤᱥᱠᱩ ᱨᱟᱯᱟᱡᱽ ᱫᱚ ᱟᱡᱤᱡ ᱥᱟᱫᱚᱢ ᱫᱚᱭ ᱞᱮᱸᱫᱟ ᱡᱚᱨᱟ ᱜᱮᱛᱟᱭ ᱠᱷᱟᱹᱛᱤᱨ ᱟᱡᱤᱡ ᱥᱟᱫᱚᱢ ᱫᱚ ᱵᱟᱹᱜᱤ ᱦᱚᱴᱚ ᱠᱟᱛᱮ ᱢᱟᱱᱰᱤ ᱠᱤᱥᱟᱹᱬ ᱠᱚᱨᱮᱱ ᱥᱟᱫᱚᱢ ᱤᱫᱤ ᱠᱟᱛᱮ ᱟᱠᱚ ᱚᱲᱟᱜ ᱛᱮ ᱥᱮᱱᱚᱜ ᱠᱟᱱ ᱛᱟᱦᱮᱸᱫ᱾ ᱚᱱᱠᱟᱱ ᱚᱠᱛᱮ ᱢᱟᱱᱰᱤ ᱠᱤᱥᱟᱹᱬ ᱠᱚ ᱠᱷᱚᱵᱚᱨ ᱧᱟᱢ ᱠᱟᱛᱮ ᱟᱠᱚᱡ ᱥᱟᱫᱚᱢ ᱫᱩᱜ ᱫᱚᱦᱚᱭ ᱞᱟᱹᱜᱤᱫ ᱛᱮ ᱛᱟᱞᱟ ᱦᱚᱨ ᱨᱮᱠᱚ ᱜᱷᱮᱨᱟᱣ ᱠᱮᱫᱮ ᱠᱷᱟᱱ ᱜᱮ ᱠᱤᱥᱠᱩ ᱨᱟᱯᱟᱡᱽ ᱫᱚ ᱥᱟᱫᱚᱢ ᱵᱟᱹᱜᱤ ᱠᱟᱛᱮ ᱫᱟᱹᱲ ᱠᱮᱫᱟᱭ᱾ ᱟᱠᱚ ᱚᱲᱟᱜ ᱛᱮ ᱪᱟᱞᱟᱣ ᱠᱟᱛᱮ ᱟᱠᱚᱨᱮᱱ ᱥᱚᱨᱮᱱ ᱥᱤᱯᱟᱹᱦᱤ ᱠᱚᱭ ᱢᱮᱛᱟᱫ ᱠᱚᱣᱟ ᱡᱮ, "ᱠᱟᱛᱷᱟᱡ ᱢᱟᱱᱰᱤ ᱠᱤᱥᱟᱹᱬ ᱠᱚ ᱥᱟᱫᱚᱢ ᱠᱚ ᱨᱮᱡ ᱟᱠᱟᱫᱤᱧᱟ᱾" ᱚᱱᱟ ᱠᱟᱛᱷᱟ ᱟᱸᱡᱚᱢ ᱠᱟᱛᱮ ᱥᱚᱨᱮᱱ ᱥᱤᱯᱟᱹᱦᱤ ᱨᱟᱯᱟᱡᱽ ᱥᱟᱫᱚᱢ ᱫᱩᱜ ᱫᱚᱦᱚ ᱞᱟᱜᱟᱫ ᱛᱮᱠᱚ ᱨᱮᱞᱟᱣ ᱮᱱᱟ᱾ ᱢᱟᱱᱰᱤ ᱠᱤᱥᱟᱹᱬ ᱠᱚᱦᱚᱸ ᱟᱠᱚᱨᱮᱱ ᱥᱟᱫᱚᱢ ᱥᱟᱵ ᱠᱷᱟᱹᱛᱤᱨ ᱟᱠᱚᱨᱮᱱ ᱡᱟᱶᱟᱭ ᱜᱚᱢᱠᱮ ᱛᱟᱠᱚᱣᱟᱜ ᱨᱟᱹᱜᱤ ᱥᱟᱫᱚᱢ ᱪᱮᱛᱟᱱ ᱨᱮᱠᱚ ᱡᱷᱟᱲᱟᱣ ᱞᱟᱜᱟᱱ ᱛᱮ ᱥᱟᱫᱚᱢ ᱠᱚ ᱫᱟᱞᱮ ᱠᱟᱱ ᱛᱟᱦᱮᱸ ᱠᱟᱱᱟ᱾ ᱚᱱᱠᱟᱱ ᱚᱠᱛᱚ ᱨᱮ ᱨᱟᱯᱟᱡᱽ ᱥᱟᱫᱚᱢ ᱫᱚ ᱛᱚᱞ ᱛᱚᱯᱟᱜ ᱠᱟᱛᱮ ᱫᱟᱹᱲ ᱠᱮᱫᱟᱭ ᱦᱚᱨ ᱦᱚᱨ ᱛᱮ᱾ ᱟᱨ ᱢᱟᱱᱰᱤ ᱠᱤᱥᱟᱹᱬ ᱠᱚᱫᱚ ᱟᱠᱚᱨᱮᱱ ᱟᱨ ᱢᱤᱫ ᱡᱟᱶᱟᱭ ᱜᱚᱢᱠᱮ ᱦᱟᱸᱥᱫᱟ ᱦᱚᱲ ᱚᱱᱟᱛᱮ ᱯᱟᱸᱡᱟ ᱛᱤᱭᱳᱜ ᱠᱟᱱ ᱚᱠᱛᱮ ᱢᱟᱨᱟᱝ ᱵᱩᱨᱩ ᱵᱟᱵᱟ ᱤᱥᱥᱚᱨᱟᱜ ᱫᱟᱭᱟᱛᱮ ᱩᱱᱤ ᱥᱟᱫᱚᱢ ᱫᱚ ᱠᱩᱲᱤᱫ ᱮ ᱵᱮᱱᱟᱣ ᱮᱱᱟ᱾ ᱟᱨ ᱪᱚᱴᱛᱮ ᱩᱰᱟᱹᱣ ᱠᱟᱛᱮ ᱥᱟᱫᱚᱢ ᱞᱮᱠᱟᱜᱮ ᱨᱟᱜ ᱥᱟᱰᱮ ᱞᱮᱫ ᱚᱠᱛᱮ ᱚᱱᱟ ᱡᱟᱭᱜᱟ ᱨᱮ ᱥᱚᱨᱮᱱ ᱥᱤᱯᱟᱹᱦᱤ ᱠᱚᱦᱚᱸ ᱚᱱᱟ ᱨᱟᱜ ᱟᱸᱡᱚᱢ ᱠᱟᱛᱮ ᱚᱱᱟ ᱴᱷᱟᱶ ᱠᱚ ᱥᱮᱴᱮᱨ ᱞᱮᱱᱟ᱾ ᱢᱮᱱᱠᱷᱟᱱ ᱥᱟᱫᱚᱢ ᱫᱚ ᱵᱟᱝ ᱠᱚ ᱧᱟᱢ ᱞᱮᱫᱮᱭᱟ᱾ ᱧᱟᱢ ᱠᱮᱫᱮᱭᱟᱠᱚ ᱢᱟᱱᱰᱤ ᱠᱤᱥᱟᱹᱬ ᱠᱚᱨᱮᱱ ᱟᱨ ᱢᱤᱫᱴᱟᱝ ᱡᱟᱶᱟᱭ ᱜᱚᱢᱠᱮ ᱦᱟᱸᱥᱫᱟ ᱦᱚᱲ ᱢᱮᱱᱮᱛ᱾ ᱩᱱᱤ ᱫᱚ ᱠᱤᱥᱠᱩ ᱨᱟᱯᱟᱡᱽ ᱠᱚᱨᱮᱱ ᱥᱚᱨᱮᱱ ᱥᱤᱯᱟᱹᱦᱤ ᱧᱮᱞᱛᱮ ᱢᱟᱱᱰᱤ ᱠᱤᱥᱟᱹᱬ ᱠᱚᱠᱚ ᱫᱟᱹᱲ ᱵᱟᱹᱜᱤ ᱦᱚᱴᱚ ᱟᱫᱮ ᱛᱟᱦᱮᱸ ᱠᱟᱱᱟ᱾ ᱥᱚᱨᱮᱱ ᱥᱤᱯᱟᱹᱦᱤ ᱠᱚ ᱥᱟᱫᱚᱢ ᱵᱟᱝ ᱠᱚ ᱧᱟᱢ ᱞᱮᱫᱮ ᱠᱷᱟᱹᱛᱤᱨ ᱩᱱᱤ ᱦᱟᱸᱥᱫᱟ ᱦᱚᱲ ᱜᱮᱠᱚ ᱢᱟᱜ ᱜᱚᱡ ᱠᱮᱫᱮᱭᱟ ᱟᱨ ᱚᱲᱟᱜ ᱛᱮᱠᱚ ᱨᱩᱣᱟᱹᱲ ᱮᱱᱟ᱾ ᱟᱹᱰᱤ ᱫᱤᱱ ᱛᱟᱭᱱᱚᱢ ᱩᱱᱤ ᱨᱟᱯᱟᱡᱽ ᱥᱟᱫᱚᱢᱮ ᱠᱩᱲᱤᱫ ᱟᱠᱟᱱ ᱪᱮᱬᱮ ᱫᱚ ᱚᱱᱟ ᱦᱚᱨ ᱫᱷᱟᱨᱮ ᱨᱮᱱᱟᱜ ᱞᱮᱯᱮᱡ ᱛᱮᱨᱮᱞ ᱫᱟᱨᱮ ᱪᱚᱴ ᱨᱮ ᱢᱟᱱᱰᱤ ᱠᱤᱥᱟᱹᱬ ᱠᱚᱣᱟᱜ ᱟᱬᱜᱚᱢ ᱤᱥᱤ ᱟᱲᱟᱨ ᱠᱚ ᱟᱛᱮ ᱛᱩᱠᱟᱹᱭ ᱵᱮᱱᱟᱣ ᱠᱮᱫᱟ᱾ ᱚᱱᱟ ᱨᱟᱹᱜᱤ ᱛᱮ ᱩᱱᱤ ᱦᱟᱸᱥᱫᱟᱜ ᱦᱚᱲ ᱨᱮᱱ ᱵᱚᱠᱚᱛ ᱠᱚᱲᱟ ᱟᱬᱜᱚᱢ ᱪᱤᱨᱤᱡ ᱥᱮᱫ ᱛᱮᱭ ᱛᱩᱧ ᱜᱚᱡ ᱠᱮᱫᱮᱭᱟ᱾ ᱱᱚᱝᱠᱟᱱ ᱮᱯᱮᱨ ᱦᱮᱸᱰᱮᱡ ᱠᱷᱟᱹᱛᱤᱨ ᱱᱤᱛ ᱦᱚᱸ ᱢᱟᱱᱰᱤ ᱠᱤᱥᱟᱹᱬ ᱟᱨ ᱠᱤᱥᱠᱩ ᱨᱟᱯᱟᱡᱽ ᱠᱚᱦᱚᱸ ᱟᱵᱚ ᱥᱟᱶᱛᱟ ᱨᱮ ᱵᱟᱝ ᱠᱚ ᱵᱟᱯᱞᱟᱜᱼᱟ ᱥᱮ ᱵᱟᱝ ᱠᱚ ᱯᱮᱲᱟᱜᱼᱟ᱾ ᱢᱟᱱᱰᱤ ᱟᱨ ᱠᱤᱥᱠᱩ ᱤᱫᱤ ᱠᱟᱛᱮ ᱠᱟᱛᱷᱟ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱟᱞᱮᱭᱟᱜ ᱪᱮᱱᱮᱞ ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾